ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚ ᱫᱮᱞᱟ ᱵᱚᱱ, ᱛᱮᱦᱮᱧ ᱱᱚᱣᱟ ᱢᱤᱱᱟᱹᱧᱟ ᱡᱷᱟᱲᱠᱷᱚᱸᱰ ᱯᱚᱱᱚᱛ ᱨᱮᱭᱟᱜ ᱫᱷᱟᱲ ᱫᱤᱥᱚᱢ ᱠᱮᱸᱫᱟᱯᱩᱥᱤ ᱟᱹᱛᱩ ᱨᱮ᱾ ᱟᱨ ᱱᱚᱣᱟ ᱠᱮᱸᱫᱟᱯᱩᱥᱤ ᱟᱹᱛᱩ ᱨᱮᱜᱮ ᱢᱤᱫ ᱚᱱᱠᱟᱱ ᱯᱩᱨᱩᱫᱷᱩᱞ ᱟᱭᱳ ᱵᱚ ᱧᱟᱢ ᱟᱠᱟᱫᱮᱭᱟ, ᱡᱟᱦᱟᱸ ᱫᱚ ᱱᱟᱦᱟᱜ ᱥᱟᱹᱜᱟᱹᱭ ᱞᱮᱠᱟ ᱛᱮᱫᱚ ᱢᱟᱢᱚ ᱟᱭᱳᱭ ᱦᱩᱭᱩᱜ ᱠᱟᱱ ᱛᱟᱞᱮᱭᱟ᱾ ᱟᱫᱚ ᱱᱩᱭ ᱢᱟᱢᱚ ᱟᱭᱳ ᱥᱟᱞᱟᱜ ᱜᱮ ᱢᱤᱫ ᱵᱟᱨ ᱠᱟᱛᱷᱟ ᱠᱩᱯᱩᱞᱤ ᱨᱚᱯᱚᱲ ᱠᱟᱛᱮ ᱵᱚᱱ ᱵᱟᱰᱟᱭᱟᱵᱚᱱ ᱟᱡᱟᱜ ᱡᱤᱭᱚᱱ ᱨᱮᱭᱟᱜ ᱥᱟᱱᱟᱢ ᱞᱮᱠᱟᱱᱟᱜ ᱠᱟᱛᱷᱟ᱾ ᱧᱮᱞ ᱛᱮᱢᱟ ᱚᱱᱠᱟ ᱟᱹᱰᱤ ᱞᱟᱦᱟ ᱜᱮ ᱧᱮᱞᱚᱜ ᱠᱟᱱᱟᱭ ᱥᱮ ᱵᱟᱝ ᱡᱟᱹᱱᱤ ᱯᱩᱨᱩᱫᱷᱩᱞ ᱜᱮ᱾ ᱟᱫᱚ ᱱᱩᱭᱟᱜ ᱩᱢᱮᱨ ᱠᱚ ᱥᱮ ᱵᱟᱝ ᱵᱚᱭᱮᱥ ᱠᱚ ᱛᱤᱱᱟᱹᱜ ᱦᱩᱭ ᱟᱠᱟᱱᱟ ᱟᱨ ᱟᱡᱟᱜ ᱡᱤᱭᱚᱱ ᱚᱠᱛᱚ ᱨᱮ ᱪᱮᱫ ᱞᱮᱠᱟ ᱦᱟᱨᱠᱮᱛ ᱥᱟᱥᱮᱛ, ᱪᱮᱫ ᱠᱚ ᱡᱚᱢ ᱧᱩ ᱞᱮᱜᱼᱟ ᱟᱨ ᱵᱟᱝ ᱟᱡᱟᱜ ᱱᱟᱜᱟᱢ ᱨᱮᱭᱟᱜ ᱠᱟᱛᱷᱟ ᱟᱨ ᱱᱚᱣᱟ ᱟᱜᱟᱢ ᱨᱮᱭᱟᱜ ᱠᱟᱛᱷᱟ ᱠᱩᱯᱩᱞᱤ ᱛᱟᱞᱟ ᱛᱮᱵᱚ ᱵᱟᱰᱟᱭᱟ᱾ ᱫᱮᱞᱟ ᱵᱚᱱ ᱮᱱᱠᱷᱟᱱ ᱟᱹᱰᱤ ᱵᱟᱹᱲᱛᱤ ᱵᱟᱝ ᱯᱚᱞᱚᱢ ᱠᱟᱛᱮᱫ ᱚᱱᱟ ᱠᱩᱯᱩᱞᱤ ᱨᱚᱯᱚᱲ ᱵᱚ ᱮᱛᱚᱦᱚᱵ ᱠᱟᱜ ᱞᱮᱜᱮ᱾ ᱟᱫᱚ ᱱᱩᱭ ᱥᱟᱞᱟᱜ ᱜᱮ ᱛᱮᱦᱮᱧ ᱢᱤᱫ ᱵᱟᱨ ᱠᱟᱛᱷᱟ ᱠᱩᱯᱩᱞᱤ ᱨᱚᱯᱚᱲ ᱠᱟᱛᱮᱫ ᱵᱟᱰᱟᱭᱟᱵᱚᱱ ᱟᱡᱟᱜ ᱡᱤᱭᱚᱱ ᱨᱮᱭᱟᱜ ᱠᱟᱛᱷᱟ, ᱪᱮᱫ ᱞᱮᱠᱟᱛᱮ ᱱᱚᱝᱠᱟᱭ ᱡᱟᱹᱱᱤ ᱯᱩᱨᱩᱫᱷᱩᱞ ᱟᱠᱟᱱᱟ᱾ ᱥᱮ ᱢᱟᱢᱚ ᱟᱭᱳ ᱢᱟ ᱡᱚᱦᱟᱨ ᱜᱮ᱾ ᱡᱚᱦᱟᱨ ᱜᱮ᱾ ᱟᱫᱚ ᱢᱟᱥᱮ ᱟᱢᱟᱜ, ᱦᱳᱭ, ᱟᱹᱰᱤ ᱱᱟᱯᱟᱭ᱾ ᱦᱮᱸ᱾ ᱟᱫᱚ ᱢᱟᱥᱮ ᱟᱢᱟᱜ ᱩᱯᱨᱩᱢ ᱛᱟᱢ ᱞᱟᱹᱭ ᱢᱮ, ᱧᱩᱛᱩᱢ ᱛᱟᱢ ᱞᱟᱹᱭ ᱢᱮ᱾ ᱧᱩᱛᱩᱢ ᱦᱤᱨᱟᱹᱢᱩᱱᱤ ᱴᱩᱰᱩ᱾ ᱦᱤᱨᱟᱹᱢᱩᱱᱤ ᱴᱩᱰᱩ᱾ ᱟᱹᱛᱩ ᱫᱚ? ᱠᱮᱸᱫᱚᱯᱩᱥᱤ᱾ ᱠᱮᱸᱫᱚᱯᱩᱥᱤ᱾ ᱡᱟᱱᱟᱢ ᱚᱲᱟᱜ ᱢᱟᱦᱞᱮᱰᱤ᱾ ᱡᱟᱱᱟᱢ ᱚᱲᱟᱜ ᱢᱟᱦᱞᱮᱰᱤ? ᱦᱳᱭ᱾ ᱱᱚᱣᱟ ᱫᱷᱟᱲ ᱫᱤᱥᱚᱢ ᱜᱮ? ᱦᱳᱭ, ᱱᱮᱜᱼᱮ ᱱᱚᱰᱮ ᱜᱷᱟᱴᱥᱤᱞᱟᱹ ᱥᱩᱨ᱾ ᱚ, ᱟᱪᱪᱷᱟ, ᱟᱪᱪᱷᱟ᱾ ᱪᱚᱞᱚ, ᱟᱹᱰᱤ ᱱᱟᱯᱟᱭ᱾ ᱦᱳᱭ᱾ ᱟᱫᱚ ᱢᱟᱥᱮ ᱟᱢ ᱥᱟᱞᱟᱜ ᱢᱤᱫ ᱠᱩᱯᱩᱞᱤ ᱨᱚᱯᱚᱲ ᱞᱟᱝ ᱜᱟᱯᱟᱞ ᱢᱟᱨᱟᱜ ᱞᱟᱝ᱾ ᱟᱢ ᱢᱟ ᱟᱹᱰᱤ ᱜᱟᱱᱮᱢ ᱵᱚᱭᱮᱥ ᱟᱠᱟᱱᱟ, ᱦᱮᱸ ᱪᱮ? ᱦᱳᱭ᱾ ᱟᱨ ᱡᱟᱹᱱᱤ ᱯᱩᱨᱩᱫᱷᱩᱞ ᱟᱠᱟᱱᱟᱢ᱾ ᱮᱱᱛᱮ ᱨᱮᱦᱚᱸ ᱟᱢ ᱢᱟ ᱠᱮᱴᱮᱡ ᱜᱮᱢ ᱧᱮᱞᱚᱜ ᱠᱟᱱᱟ, ᱦᱮᱸ ᱪᱮ? ᱨᱚᱲ ᱞᱟᱸᱫᱟ ᱠᱚ ᱛᱟᱢ ᱦᱤᱴᱤ ᱦᱤᱴᱤ, ᱪᱟᱨᱤᱡ ᱠᱤᱥᱱᱤ ᱞᱮᱠᱟ᱾ ᱦᱮᱸ, ᱦᱮᱸ, ᱦᱮᱸ᱾ ᱟᱨ ᱛᱟᱲᱟᱢ ᱦᱚᱸ ᱮᱠᱫᱚᱢ ᱜᱤᱴ ᱜᱤᱴᱮᱢ ᱫᱟᱹᱲᱮᱜᱼᱟ, ᱢᱮᱨᱚᱢ ᱦᱚᱯᱚᱱ ᱞᱮᱠᱟ, ᱦᱮᱸ ᱥᱮ? ᱫᱟᱹᱲᱟ ᱥᱮᱢ? ᱦᱳᱭ᱾ ᱟᱪᱪᱷᱟ, ᱛᱟᱲᱟᱢ ᱵᱟᱲᱟ ᱡᱚᱛᱚ ᱴᱷᱮᱸᱜᱟᱢ ᱥᱟᱵᱟ ᱥᱮ ᱵᱟᱝ? ᱚᱱᱮ ᱦᱟᱯᱟ ᱫᱚᱧ ᱥᱟᱵᱮᱫ᱾ ᱩᱠᱩᱨ ᱦᱟᱯᱟ ᱛᱟᱢ, ᱚᱠᱟᱨᱮ ᱛᱟᱢ? ᱚᱱᱮ ᱱᱚᱜᱼᱚᱭ ᱛᱤᱧ᱾ ᱩᱠᱩᱨ ᱦᱟᱯᱟ ᱛᱟᱢ, ᱫᱮᱠᱷᱟᱣ ᱢᱮᱥᱮ᱾ ᱢᱟᱥᱮ ᱫᱮᱠᱷᱟᱣ ᱛᱟᱢ᱾ ᱵᱟᱭ ᱧᱮᱞᱚᱜ, ᱱᱚᱜᱼᱚᱭ ᱛᱟᱢ᱾ ᱦᱳᱭ, ᱱᱚᱜᱼᱚᱭ᱾ ᱱᱚᱣᱟ ᱫᱚᱢ ᱫᱟᱞ ᱠᱚᱣᱟ ᱪᱮᱢ ᱪᱤᱠᱟᱹᱭᱟ? ᱦᱳᱭ, ᱡᱟᱦᱟᱱ ᱠᱚ ᱧᱟᱢ ᱠᱚ ᱠᱷᱟᱡ ᱥᱚᱵᱚᱜ ᱢᱟ ᱫᱟᱞ᱾ ᱟᱪᱪᱷᱟ, ᱟᱪᱪᱷᱟ᱾ ᱦᱳᱭ᱾ ᱚᱱᱠᱟ ᱠᱟᱛᱷᱟ᱾ ᱟᱨ ᱟᱫᱚ ᱢᱟᱥᱮ ᱠᱟᱹᱡ ᱞᱟᱹᱭ ᱢᱮ, ᱟᱢᱟᱜ ᱟᱹᱰᱤ ᱵᱚᱭᱮᱥ ᱮᱢ ᱦᱩᱭ ᱟᱠᱟᱱ ᱧᱮᱞᱚᱜ ᱠᱟᱱᱟ, ᱢᱟᱥᱮ ᱟᱢᱟᱜ ᱩᱢᱮᱨ ᱛᱟᱢ ᱛᱤᱱᱟᱹᱜ ᱦᱩᱭᱩᱜ ᱠᱟᱱᱟ? ᱮᱱᱟ ᱪᱚᱨᱚᱱ ᱦᱚᱯᱚᱱ ᱮᱨᱟᱧ ᱠᱟᱱ ᱫᱚ ᱮᱱᱟ᱾ 102 ᱥᱮᱨᱢᱟ᱾ 102 ᱥᱮᱨᱢᱟᱢ ᱦᱩᱭᱩᱜ ᱠᱟᱱᱟ? ᱦᱳᱭ, ᱦᱳᱭ᱾ 102 ᱵᱚᱪᱷᱚᱨ? ᱦᱳᱭ, 2 ᱵᱚᱪᱷᱚᱨ᱾ ᱟᱹᱰᱤ ᱫᱤᱱᱮᱢ ᱦᱩᱭᱩᱜ ᱠᱟᱱᱟ ᱮᱱᱠᱷᱟᱱ ᱢᱟ᱾ ᱦᱳᱭ, ᱟᱹᱰᱤ ᱫᱤᱱ ᱜᱮ᱾ ᱟᱨ ᱧᱮᱞ ᱛᱮᱢᱟ ᱟᱹᱰᱤ ᱠᱩᱲᱤᱢ ᱧᱮᱞᱚᱜ ᱠᱟᱱᱟ᱾ ᱦᱮᱸ᱾ ᱦᱮᱸ ᱥᱮ? ᱦᱳᱭ᱾ ᱟᱨ ᱵᱚᱭᱮᱥᱟᱱ ᱠᱚᱢᱟ ᱩᱱᱟᱹᱜ ᱟᱢ ᱞᱮᱠᱟᱱ ᱠᱚᱢᱟ ᱛᱟᱲᱟᱢ ᱵᱟᱠᱚ ᱫᱟᱲᱮᱭᱟᱜᱼᱟ᱾ ᱦᱮᱸ, ᱦᱮᱸ᱾ ᱟᱨ ᱟᱢ ᱢᱟᱢ ᱫᱟᱹᱲᱮᱫ ᱜᱮᱭᱟ᱾ ᱫᱟᱹᱲᱮᱜᱼᱟ ᱥᱮ? ᱫᱟᱹᱲᱮᱜ ᱜᱮ᱾ ᱵᱚᱞ ᱠᱚᱢ ᱮᱱᱮᱡ ᱫᱟᱲᱮᱭᱟᱜᱼᱟ ᱥᱮ ᱵᱟᱝ? ᱦᱮᱸ? ᱵᱚᱞ ᱠᱚᱢ ᱮᱱᱮᱡ ᱫᱟᱲᱮᱭᱟᱜᱼᱟ? ᱮᱱᱮᱡ ᱫᱟᱲᱮᱭᱟᱜ ᱜᱮ᱾ ᱮᱱᱮᱡ ᱫᱟᱲᱮᱭᱟᱜ ᱜᱮᱭᱟᱢ᱾ ᱞᱟᱜᱽᱲᱮ ᱠᱚ? ᱦᱮᱸ, ᱞᱟᱜᱽᱲᱮ ᱦᱚᱸᱧ ᱮᱱᱮᱡ ᱫᱟᱲᱮᱭᱟᱜᱼᱟ᱾ ᱢᱟᱱᱮ ᱮᱱᱮᱡ ᱫᱚ ᱡᱚᱛᱚᱣᱟᱜ ᱮᱢ ᱫᱟᱲᱮᱭᱟᱜᱼᱟ? ᱡᱚᱛᱚᱣᱟᱜ ᱤᱧ ᱫᱟᱲᱮᱭᱟᱜᱼᱟ᱾ ᱮᱱᱠᱷᱟᱱ ᱠᱮᱴᱮᱡ ᱜᱮᱭᱟ᱾ ᱦᱮᱸ᱾ ᱟᱨ ᱦᱩᱲᱩ ᱠᱚᱢ ᱦᱩᱲᱩᱝ ᱠᱮᱫᱟ ᱵᱟᱝ ᱰᱷᱤᱝᱠᱤ ᱠᱚᱨᱮ? ᱟᱹᱰᱤ ᱡᱳᱨ ᱦᱩᱲᱩᱝ ᱠᱟᱛᱮᱧ ᱱᱩᱱᱟᱹᱜ᱾ ᱟᱨ ᱱᱮᱛᱟᱨ ᱫᱚᱢ ᱦᱩᱲᱩᱝ ᱠᱮᱫᱟ ᱵᱟᱝ ᱛᱮᱦᱮᱧ ᱜᱟᱯᱟ? ᱦᱮᱸ, ᱦᱩᱲᱩᱝ ᱫᱟᱲᱮᱭᱟᱜ ᱜᱮ᱾ ᱵᱟᱵᱟ, ᱦᱩᱲᱩᱝ ᱫᱟᱲᱮᱭᱟᱜ ᱜᱮᱭᱟᱢ? ᱪᱚᱞᱚ, ᱟᱹᱰᱤ ᱟᱹᱰᱤ ᱱᱟᱯᱟᱭ᱾ ᱦᱟᱲᱟᱢ ᱛᱟᱠᱚ ᱯᱩᱱ ᱵᱚᱭᱦᱟ᱾ ᱦᱚᱸ᱾ ᱟᱞᱮ ᱯᱩᱱᱭᱟᱹ ᱛᱮᱭᱟ᱾ ᱦᱚᱸ᱾ ᱟᱨ ᱦᱩᱲᱩᱝ ᱛᱩᱫ ᱠᱟᱛᱮ ᱞᱮ ᱡᱚᱢᱟ᱾ ᱵᱟᱵᱟ᱾ ᱱᱩᱠᱩ ᱦᱮᱱᱟᱜ ᱠᱚᱜᱮᱭᱟ ᱯᱮᱲᱟ᱾ ᱱᱤᱛᱚᱝ ᱦᱚᱸ, ᱦᱮᱸ ᱥᱮ? ᱦᱚᱸ᱾ ᱟᱫᱚ ᱢᱟᱢᱟᱭᱳ, ᱦᱳᱭ᱾ ᱟᱪᱪᱷᱟ, ᱢᱟᱥᱮ ᱟᱢ ᱢᱟ ᱥᱮᱫᱟᱭ ᱦᱚᱲ ᱠᱟᱱᱟᱢ᱾ ᱦᱳᱭ᱾ ᱮᱱᱠᱷᱟᱱ ᱟᱯᱮᱭᱟᱜ ᱡᱤᱭᱚᱱ ᱠᱷᱟᱸᱰᱟᱣ ᱚᱠᱟ ᱞᱮᱠᱟᱛᱮ ᱦᱩᱭ ᱟᱠᱟᱱᱟ? ᱪᱮᱫ ᱞᱮᱠᱟ ᱯᱮ ᱡᱚᱢ ᱧᱩ ᱞᱮᱜᱼᱟ? ᱟᱠᱟᱞ, ᱨᱮᱸᱜᱮᱡ, ᱛᱮᱛᱟᱝ, ᱫᱩᱠ ᱦᱟᱨᱠᱮᱛ ᱚᱠᱟ ᱞᱮᱠᱟᱢ ᱧᱮᱞ ᱟᱠᱟᱜᱼᱟ? ᱡᱟᱦᱟᱸ ᱡᱚᱦᱚᱜ ᱡᱟᱦᱟᱸ ᱞᱮᱠᱟ ᱧᱟᱢᱚᱜᱼᱟ, ᱚᱱᱟ ᱡᱚᱦᱚᱜ ᱚᱱᱠᱟ᱾ ᱢᱟᱱᱮ ᱦᱚᱧᱦᱟᱨᱤᱡ ᱟᱹᱰᱤ ᱤᱭᱟᱹ ᱦᱚᱲᱮ ᱛᱟᱦᱮᱸ ᱠᱟᱱᱟ, ᱢᱩᱨᱠᱷᱩ ᱫᱚ ᱢᱩᱨᱠᱷᱩ ᱜᱮ ᱛᱟᱦᱮᱸ ᱠᱟᱱᱟᱭ᱾ ᱛᱚᱵᱮ ᱟᱹᱰᱤ ᱛᱚᱲ ᱡᱚᱲ ᱫᱟᱲᱮᱭᱟᱜᱼᱟᱭ᱾ ᱵᱮᱵᱥᱟᱦᱟᱭ᱾ ᱦᱚᱸ᱾ ᱞᱟᱹᱦᱤ, ᱞᱟᱹᱦᱤ ᱵᱮᱵᱥᱟᱦᱟᱭ᱾ ᱤᱱᱠᱟᱹᱛᱮ ᱡᱚᱛᱚ ᱦᱚᱯᱚᱱ ᱜᱮ ᱪᱟᱹᱠᱨᱤ ᱠᱚ ᱧᱟᱢ ᱞᱮᱫᱟ᱾ ᱡᱚᱛᱚ ᱯᱩᱱᱭᱟᱹ ᱦᱟᱲᱟᱢ ᱨᱮᱱ ᱦᱚᱯᱚᱱ ᱡᱚᱛᱚ ᱪᱟᱹᱠᱨᱤ ᱠᱚ ᱧᱟᱢ ᱞᱮᱫᱼᱟ᱾ ᱦᱚᱸ᱾ ᱦᱮᱸ᱾ ᱞᱟᱹᱦᱤ ᱪᱟᱥ ᱠᱚ ᱛᱟᱦᱮᱱᱮ? ᱦᱮᱸ? ᱞᱟᱹᱦᱤ ᱪᱟᱥ ᱠᱚᱣᱟᱭ? ᱦᱳᱭ, ᱦᱳᱭ᱾ ᱟᱨ ᱟᱢ ᱫᱚᱢ ᱪᱤᱠᱟᱹ ᱠᱚᱣᱟ? ᱩᱱᱠᱩ ᱞᱟᱹᱦᱤ ᱫᱚᱢ ᱪᱤᱠᱟᱹ ᱠᱚᱣᱟ? ᱦᱮᱸ? ᱩᱱᱠᱩ ᱞᱟᱹᱦᱤ ᱫᱚ ᱦᱩᱥᱤᱫ ᱦᱩᱭᱩᱜᱼᱟ᱾ ᱦᱩᱥᱤᱫ ᱠᱟᱛᱮ ᱟᱨ ᱤᱫᱤ ᱠᱚᱣᱟ ᱵᱟᱡᱟᱨ᱾ ᱟᱢᱮᱢ ᱜᱚᱲᱚᱣᱟᱭ ᱛᱟᱦᱮᱸᱫ ᱥᱮ ᱵᱟᱝ? ᱵᱟᱝ᱾ ᱵᱟᱝ ᱜᱮ᱾ ᱢᱟᱨᱟᱝ ᱦᱚᱲ ᱠᱟᱱ ᱫᱚᱭ, ᱦᱮᱸ ᱥᱮ? ᱦᱳᱭ, ᱦᱚᱧᱦᱟᱨᱤᱧ ᱠᱟᱱ᱾ ᱟᱫᱚ ᱯᱷᱟᱨᱟᱠ ᱠᱷᱚᱱ ᱫᱚ ᱵᱟᱭ ᱜᱟᱱᱚᱜᱼᱟ? ᱜᱟᱱᱚᱜ ᱜᱮ᱾ ᱜᱟᱱᱚᱜ ᱜᱮᱭᱟ᱾ ᱟᱫᱚ ᱟᱨ ᱚᱠᱚᱭ ᱫᱟᱠᱟᱭᱟ? ᱫᱟᱠᱟ ᱩᱛᱩ ᱤᱥᱤᱱᱟᱢ ᱫᱚ? ᱛᱚᱵᱮ ᱟᱠᱚ ᱞᱟᱹᱦᱤ ᱠᱚ ᱦᱩᱥᱤᱫ ᱠᱚᱣᱟ? ᱦᱮᱸ, ᱟᱠᱚ ᱫᱚ ᱞᱟᱹᱦᱤ ᱠᱚ ᱦᱩᱥᱤᱫ ᱠᱚᱣᱟ, ᱥᱟᱢᱵᱟᱣ ᱠᱚᱣᱟ ᱠᱚ ᱵᱚᱥᱛᱟ ᱨᱮ, ᱜᱟᱹᱰᱤ ᱨᱮᱠᱚ ᱞᱟᱫᱮ ᱠᱚᱣᱟ᱾ ᱤᱧ ᱱᱟᱣᱟ ᱱᱟᱣᱟ ᱠᱚ ᱟᱹᱜᱩ ᱠᱟᱜ, ᱱᱩᱭ ᱧᱮᱞ ᱠᱟᱫᱮᱭᱟ᱾ ᱟᱨ ᱤᱱᱟᱹ ᱯᱚᱨᱮ ᱞᱟᱹᱭ ᱢᱮ, ᱱᱚᱣᱟ ᱞᱟᱹᱭ ᱢᱮ, ᱩᱱ ᱡᱚᱦᱚᱜ ᱫᱚ ᱪᱮᱫ ᱞᱮᱠᱟ ᱛᱮᱯᱮ ᱪᱟᱥᱵᱟᱥᱮᱫ ᱛᱟᱦᱮᱸᱫ? ᱪᱟᱥ? ᱦᱳᱭ, ᱦᱩᱲᱩ ᱪᱟᱣᱞᱮ ᱠᱚ᱾ ᱟᱹᱰᱤ ᱥᱚᱠᱛᱚ᱾ ᱟᱞᱮ ᱫᱚ ᱱᱮᱛᱟᱨ ᱞᱮᱠᱟ ᱥᱟᱨ ᱥᱮ ᱠᱷᱳᱞ, ᱠᱷᱚᱛ ᱛᱮᱜᱮ ᱜᱟᱹᱭ ᱜᱟᱹᱭ ᱜᱩᱨᱤᱡ ᱟᱨ ᱢᱮᱨᱚᱢ ᱜᱩᱨᱤᱡ, ᱪᱮᱫ ᱦᱚᱸ ᱥᱟᱨ ᱠᱷᱳᱞ ᱪᱮᱫ ᱦᱚᱸ ᱵᱟᱞᱮ ᱞᱟᱜᱟᱣᱟ᱾ ᱚᱱᱟ ᱯᱮ ᱞᱟᱜᱟᱣ ᱛᱟᱦᱮᱱ ᱥᱮ? ᱟᱨ ᱮᱥᱟᱜ ᱜᱮᱞᱮᱜᱼᱟ ᱫᱚ ᱮᱠᱫᱚᱢ ᱫᱟᱛᱨᱚᱢ ᱞᱮᱠᱟ᱾ ᱫᱟᱛᱨᱚᱢ ᱞᱮᱠᱟ? ᱫᱟᱛᱨᱚᱢ ᱠᱚᱛᱮ ᱤᱨᱚᱜ ᱡᱚᱦᱚᱜ ᱫᱚ ᱵᱟᱭ ᱫᱚᱨᱠᱟᱨᱚᱜᱼᱟ? ᱦᱚᱸ, ᱵᱟᱭ ᱫᱚᱨᱠᱟᱨᱚᱜᱼᱟ᱾ ᱚᱱᱟ ᱛᱮᱜᱮ ᱯᱮ ᱤᱨᱟ? ᱤᱱᱟᱹ ᱛᱮᱜᱮ ᱞᱮ ᱤᱨᱟ᱾ ᱵᱟᱵᱟ᱾ ᱱᱚᱝᱠᱟ ᱡᱚᱛᱷᱟᱛ, ᱦᱮᱸ? ᱟᱯᱮ ᱚᱠᱛᱚ ᱫᱚ ᱱᱚᱝᱠᱟ ᱛᱟᱦᱮᱸ ᱠᱟᱱᱟ, ᱦᱮᱸ ᱥᱮ? ᱟᱞᱮ ᱵᱤᱫᱟᱹᱞ᱾ ᱟᱯᱮ ᱵᱤᱫᱟᱹᱞᱟᱜ ᱠᱟᱛᱷᱟ ᱜᱮ ᱱᱚᱣᱟ ᱫᱚ ᱱᱟᱦᱟᱜ, ᱦᱳᱭ᱾ ᱵᱤᱫᱟᱹᱞᱟᱜ ᱠᱟᱛᱷᱟ, ᱦᱮᱸ᱾ ᱟᱨ ᱱᱮᱛᱟᱨ ᱢᱟ ᱟᱞᱮ ᱢᱟ ᱦᱟᱱᱮ ᱫᱟᱛᱨᱚᱢ ᱞᱮ ᱤᱫᱤᱭᱮᱜᱼᱟ, ᱟᱨ ᱫᱟᱞᱮ ᱦᱚᱸ ᱵᱟᱞᱮ ᱫᱟᱲᱮᱭᱟᱜ ᱠᱟᱱᱟ᱾ ᱟᱨ ᱩᱱ ᱡᱚᱦᱚᱜ ᱫᱚ ᱮᱱᱠᱷᱟᱱ ᱱᱮᱛᱟᱨ ᱫᱚ ᱫᱟᱛᱨᱚᱢ ᱦᱚᱸ ᱵᱟᱭ ᱞᱟᱜᱟᱜ ᱠᱟᱱᱟ, ᱦᱟᱱᱮ ᱢᱮᱥᱤᱱ ᱛᱮᱯᱮ ᱠᱷᱟᱨᱠᱷᱟᱨᱮᱜᱼᱟ᱾ ᱢᱮᱥᱤᱱ ᱛᱮᱞᱮ ᱠᱷᱟᱨᱠᱷᱟᱨᱮᱜᱼᱟ, ᱦᱳᱭ, ᱦᱳᱭ, ᱦᱳᱭ᱾ ᱦᱮᱸ᱾ ᱟᱫᱚ ᱟᱞᱮ ᱫᱚᱞᱮ ᱠᱚᱢ ᱡᱳᱨ ᱮᱱ ᱫᱚ᱾ ᱟᱹᱰᱤ ᱠᱚᱢ ᱡᱳᱨ᱾ ᱯᱳᱞᱴᱨᱤ ᱞᱮᱠᱟ ᱱᱮᱛᱟᱨ ᱢᱟ᱾ ᱦᱮᱸ᱾ ᱟᱨ ᱩᱱ ᱡᱚᱦᱚᱜ ᱫᱚ ᱮᱱᱠᱷᱟᱱ ᱟᱯᱮ ᱫᱚ ᱪᱮᱫ ᱞᱮᱠᱟ ᱯᱮ ᱡᱚᱢ ᱛᱟᱦᱮᱸᱫ? ᱡᱚᱢ ᱠᱚ ᱥᱮ ᱞᱟᱹᱭ ᱢᱮᱥᱮ᱾ ᱡᱚᱢ? ᱡᱚᱢ ᱫᱚ ᱱᱤᱝᱠᱟᱹ ᱜᱮᱞᱮ ᱡᱚᱢᱟ ᱟᱞᱮ ᱫᱚ, ᱟᱲᱟᱜ ᱛᱟᱢ, ᱥᱟᱠᱟᱢ ᱛᱟᱢ᱾ ᱦᱮᱸ᱾ ᱫᱟᱜ ᱢᱟᱹᱰᱤ ᱠᱟᱜᱼᱟ᱾ ᱮᱱᱟᱝ ᱨᱮᱢ ᱫᱟᱜ ᱢᱟᱹᱰᱤ ᱠᱟᱜᱼᱟ᱾ ᱦᱚᱸ᱾ ᱟᱨ ᱟᱹᱭᱩᱵ ᱡᱩᱫᱤ ᱫᱟᱜ ᱢᱟᱹᱰᱤ ᱛᱟᱦᱮᱱᱟ, ᱵᱟᱢ ᱪᱚᱸᱫᱟᱭᱟ᱾ ᱟᱪᱪᱷᱟ, ᱢᱟᱱᱮ ᱵᱟᱥᱠᱮᱭᱟᱜ ᱠᱚᱯᱮ ᱡᱚᱢᱟ? ᱵᱟᱥᱠᱮ ᱫᱟᱠᱟ ᱠᱚ? ᱦᱚᱸ, ᱵᱟᱥᱠᱮ ᱫᱟᱠᱟ ᱠᱚᱞᱮ ᱡᱚᱢᱟ᱾ ᱟᱨ ᱩᱛᱩ ᱠᱚᱫᱚ ᱯᱮ ᱪᱷᱟᱝ ᱪᱷᱚᱝ ᱛᱟᱦᱮᱸᱫ ᱥᱮ ᱵᱟᱝ ᱜᱮ? ᱦᱮᱸ, ᱪᱷᱟᱝ ᱪᱷᱚᱝ ᱫᱚ ᱟᱞᱮ ᱫᱚ ᱠᱩᱸᱭᱰᱤ ᱥᱩᱱᱩᱢ᱾ ᱠᱩᱸᱭᱰᱤ ᱥᱩᱱᱩᱢ ᱩᱱ ᱡᱚᱦᱚᱜ ᱫᱚᱯᱮ ᱡᱚᱢᱟ ᱯᱮ? ᱫᱚᱢᱮ ᱠᱩᱸᱭᱰᱤ ᱫᱟᱨᱮ ᱛᱟᱦᱮᱸᱜᱼᱟ᱾ ᱟᱨ ᱠᱩᱸᱭᱰᱤ ᱥᱩᱱᱩᱢ᱾ ᱴᱷᱤᱞᱤ ᱴᱷᱤᱞᱤ ᱞᱮ ᱥᱩᱱᱩᱢ ᱠᱟᱜᱼᱟ᱾ ᱟᱪᱪᱷᱟ᱾ ᱦᱮᱸ, ᱚᱱᱟ ᱠᱩᱸᱭᱰᱤ ᱥᱩᱱᱩᱢ ᱩᱛᱩ ᱜᱮ᱾ ᱦᱮᱸ᱾ ᱟᱹᱰᱤ ᱥᱚᱸᱫᱷᱟᱲ ᱥᱚᱣᱟ᱾ ᱟᱲᱟᱜ ᱠᱚᱫᱚ ᱵᱟᱞᱮ ᱵᱷᱟᱹᱡᱤᱭᱟ, ᱟᱹᱞᱩ ᱠᱚᱞᱮ ᱵᱷᱟᱹᱡᱤᱭᱟ, ᱠᱩᱸᱫᱽᱨᱤ ᱠᱚ᱾ ᱟᱨ ᱛᱤᱠᱤᱭᱟᱯᱮ, ᱨᱟᱯᱟᱜᱟᱯᱮ? ᱦᱮᱸ, ᱛᱤᱠᱤᱭᱟᱞᱮ, ᱨᱟᱯᱟᱜᱟᱞᱮ᱾ ᱚᱱᱟ ᱯᱮ ᱡᱚᱢᱟ? ᱚᱱᱟᱞᱮ ᱡᱚᱢᱟ᱾ ᱚᱱᱟ ᱛᱮᱜᱮ ᱯᱟᱞᱮ ᱱᱚᱝᱠᱟ ᱫᱟᱲᱮ ᱫᱚ ᱢᱮᱱᱟᱢᱟ᱾ ᱦᱮᱸ ᱥᱮ? ᱤᱧ ᱢᱮᱛᱟ ᱠᱚ, ᱢᱮᱱᱟ ᱠᱚ ᱥᱮ, ᱟᱢ ᱵᱩᱲᱦᱤ᱾ ᱟᱫᱚ ᱢᱟᱢᱟᱭᱳ, ᱦᱳᱭ᱾ ᱩᱱ ᱡᱚᱠᱷᱚᱱ ᱠᱚ ᱞᱟᱹᱭᱟ ᱟᱹᱰᱤ ᱟᱠᱟᱞ ᱛᱟᱦᱮᱸᱫ ᱮ ᱢᱮᱱᱟ ᱠᱚ᱾ ᱟᱹᱰᱤ ᱟᱠᱟᱞ ᱛᱟᱦᱮᱸᱫ᱾ ᱟᱫᱚ ᱚᱱᱟ ᱫᱚ ᱥᱟᱹᱨᱤᱭᱟ ᱪᱮ ᱮᱲᱮ ᱠᱟᱛᱷᱟ ᱠᱟᱱᱟ? ᱥᱟᱹᱨᱤᱭᱟ᱾ ᱵᱟᱝᱟ, ᱚᱠᱟ ᱥᱚᱢᱚᱭ ᱫᱚ ᱥᱟᱶᱟᱭ ᱞᱮᱠᱷᱟᱱ ᱫᱚᱢ ᱠᱤᱥᱟᱹᱬ ᱮᱱᱟ᱾ ᱦᱳᱭ, ᱦᱳᱭ᱾ ᱟᱪᱪᱷᱟ᱾ ᱧᱮᱞ ᱴᱷᱤᱠ ᱞᱮᱱ ᱠᱚ, ᱟᱨ ᱟᱠᱟᱞ ᱠᱮᱫ ᱠᱷᱟᱱ ᱵᱟᱹᱱᱩᱜ᱾ ᱵᱟᱹᱱᱩᱜ᱾ ᱟᱸᱰᱟᱜ ᱨᱟᱯᱟᱜ ᱠᱟᱱᱟᱭ ᱵᱟᱹᱵᱩ᱾ ᱟᱫᱚ ᱟᱠᱟᱞ ᱵᱮᱲᱟ ᱫᱚ ᱪᱮᱫ ᱠᱚᱯᱮ ᱡᱚᱢ ᱞᱟᱜᱼᱟ? ᱦᱮᱸ? ᱟᱠᱟᱞ ᱚᱠᱛᱚ ᱨᱮᱫᱚ ᱪᱮᱫ ᱠᱚᱯᱮ ᱡᱚᱢ ᱞᱟᱜᱼᱟ? ᱢᱟᱛᱠᱚᱢ ᱞᱟᱴᱷᱮ᱾ ᱢᱟᱛᱠᱚᱢ ᱞᱟᱴᱷᱮ? ᱢᱟᱛᱠᱚᱢ ᱨᱚᱦᱚᱲ, ᱦᱳᱭ᱾ ᱨᱚᱦᱚᱲ ᱠᱟᱜᱼᱟ᱾ ᱟᱨ ᱫᱟᱞ ᱤᱭᱟᱹᱭᱟᱢ ᱥᱩᱠᱟᱹ ᱠᱚ᱾ ᱮᱱᱠᱷᱟᱱ ᱢᱤᱫ ᱴᱩᱠᱩᱡ ᱫᱚᱢ ᱛᱤᱠᱤ ᱠᱮᱜᱼᱟ ᱟᱨ ᱢᱤᱫ ᱦᱟᱴᱟᱜ ᱫᱚᱢ ᱞᱟᱴᱷᱮ ᱠᱮᱜᱼᱟ᱾ ᱟᱪᱪᱷᱟ᱾ ᱡᱚᱱᱰᱨᱟᱢ ᱟᱛᱟᱭᱟ᱾ ᱡᱚᱱᱰᱨᱟᱢ ᱟᱛᱟᱭᱟ ᱟᱨ ᱚᱱᱟ ᱞᱟᱴᱷᱮ ᱠᱟᱜ ᱢᱮ᱾ ᱟᱨ ᱚᱱᱟ ᱞᱟᱴᱷᱮ ᱫᱚ ᱰᱷᱤᱝᱠᱤ ᱨᱮᱢ ᱦᱩᱲᱩᱝ ᱠᱮᱜᱼᱟ᱾ ᱦᱳᱭ, ᱰᱷᱤᱝᱠᱤ ᱨᱮᱢ ᱦᱩᱲᱩᱝ ᱠᱮᱜᱼᱟ᱾ ᱟᱨ ᱱᱩᱱᱟᱹᱜ ᱜᱟᱱᱮᱢ ᱜᱚᱪᱷᱟ ᱠᱮᱜᱼᱟ, ᱫᱮᱞᱟᱝ ᱵᱟᱹᱫᱽ ᱦᱮᱲᱦᱮᱫ᱾ ᱦᱚᱸ᱾ ᱵᱟᱠᱷᱟᱱ ᱨᱚᱦᱚᱭ᱾ ᱦᱚᱸ᱾ ᱡᱟᱦᱟᱸ ᱜᱮ ᱱᱟᱦᱟᱜ᱾ ᱦᱮᱸ᱾ ᱮᱱᱠᱷᱟᱱ ᱱᱚᱝᱠᱟ ᱛᱮᱯᱮ ᱠᱷᱟᱸᱰᱟᱣ ᱯᱟᱨᱚᱢ ᱟᱠᱟᱜᱼᱟ? ᱦᱚᱸ, ᱦᱚᱸ᱾ ᱟᱨ ᱵᱟᱹᱫᱽ ᱨᱮ ᱚᱱᱟ ᱢᱟᱛᱠᱚᱢ ᱞᱟᱴᱷᱮᱢ ᱡᱚᱢ ᱠᱮᱜᱼᱟ, ᱟᱨ ᱥᱚᱠᱛᱚ ᱫᱟᱜ ᱮᱢ ᱧᱩ ᱠᱮᱜᱼᱟ᱾ ᱵᱮᱨᱮᱞ ᱫᱟᱜ ᱥᱚᱠᱛᱚᱢ ᱧᱩ ᱠᱮᱜᱼᱟ ᱵᱟᱹᱫᱽ ᱨᱮ᱾ ᱫᱟᱠᱟ ᱡᱚᱢ ᱟᱠᱟᱫ ᱞᱮᱠᱟᱢ ᱵᱩᱡᱷᱟᱹᱣᱟ᱾ ᱟᱨ ᱰᱷᱮᱵ ᱰᱷᱮᱵ ᱮᱢ ᱰᱮᱠᱷᱟᱨ ᱠᱮᱜᱼᱟ᱾ ᱰᱷᱮᱵ ᱰᱷᱮᱵ ᱮᱢ ᱰᱮᱠᱷᱟᱨ᱾ ᱵᱟᱥ, ᱱᱚᱣᱟ ᱦᱮᱸ ᱪᱮ? ᱛᱚᱵᱮ, ᱟᱫᱚ ᱪᱚᱞᱚ, ᱱᱚᱝᱠᱟ ᱫᱩᱠ ᱯᱮ ᱧᱮᱞ ᱟᱠᱟᱫᱼᱟ, ᱦᱮᱸ? ᱦᱳᱭ᱾ ᱟᱫᱚ ᱚᱱᱟ ᱛᱮᱜᱮ ᱱᱟᱦᱟᱜ ᱟᱯᱮ ᱫᱚ ᱱᱩᱱᱟᱹᱜ ᱠᱮᱴᱮᱡ ᱢᱮᱱᱟᱜ ᱯᱮᱭᱟ ᱱᱤᱛᱚᱝ ᱦᱚᱸ᱾ ᱦᱳᱭ᱾ ᱟᱫᱚ ᱟᱨ ᱢᱤᱫ ᱠᱟᱛᱷᱟ᱾ ᱮᱭ ᱦᱤᱞᱤ, ᱥᱚᱠᱛᱚ ᱥᱮᱨᱮᱧ ᱦᱚᱪᱚᱭᱮᱫ ᱢᱮᱭᱟ, ᱢᱟ᱾ ᱟᱨ ᱢᱤᱫ ᱠᱟᱛᱷᱟ, ᱟᱢ ᱢᱟᱢ ᱞᱟᱹᱭᱮᱜᱼᱟ ᱡᱮ 102 ᱵᱚᱪᱷᱚᱨᱮᱢ ᱦᱩᱭ ᱟᱠᱟᱱᱟ ᱩᱢᱮᱨ ᱛᱟᱢ, ᱢᱮᱱᱠᱷᱟᱱ ᱜᱤᱫᱽᱨᱟᱹ ᱠᱩᱲᱤ ᱞᱮᱠᱟ ᱜᱮᱢ ᱧᱮᱞᱚᱜ ᱠᱟᱱᱟ᱾ ᱟᱨ ᱰᱟᱴᱟ ᱠᱚᱦᱚᱸ ᱛᱟᱢ ᱛᱚ ᱢᱟ ᱜᱤᱫᱽᱨᱟᱹ ᱞᱮᱠᱟ ᱜᱮ ᱢᱮᱱᱟᱜᱼᱟ᱾ ᱱᱚᱣᱟ ᱰᱟᱴᱟ ᱫᱚ ᱪᱮᱫ ᱞᱮᱠᱟᱛᱮ ᱱᱚᱝᱠᱟ ᱧᱮᱞᱚᱜ ᱠᱟᱱ ᱛᱟᱢᱟ, ᱞᱟᱹᱭ ᱢᱮᱥᱮ ᱱᱚᱣᱟ? ᱟᱫᱚ ᱛᱚᱞ ᱢᱟ ᱮᱱᱛᱮ ᱵᱟᱹᱧ ᱛᱚᱞ ᱦᱚᱪᱚ ᱠᱟᱜᱼᱟ᱾ ᱦᱳᱭ, ᱛᱚᱞ ᱢᱟ ᱵᱟᱢ ᱛᱚᱞ ᱦᱚᱪᱚ ᱠᱟᱜᱼᱟ, ᱦᱮᱸ ᱪᱮ? ᱵᱟᱠᱷᱟᱱ ᱵᱟᱵᱮᱨ ᱠᱚ ᱧᱮᱞᱚᱜ ᱜᱮᱫᱚ ᱦᱩᱱᱟᱹᱝ᱾ ᱚᱱᱟ ᱵᱟᱭ ᱧᱮᱞᱚᱜ ᱠᱟᱱᱟ᱾ ᱟᱫᱚ ᱱᱚᱣᱟ ᱰᱟᱴᱟ ᱫᱚ ᱠᱷᱟᱱ ᱪᱤᱠᱟᱹᱛᱮ ᱵᱮᱱᱟᱜᱼᱟ, ᱢᱟᱥᱮ ᱞᱟᱹᱭ ᱢᱮ? ᱟᱫᱚ ᱚᱱᱟ ᱜᱮ ᱪᱤᱠᱟᱹᱛᱮ ᱦᱮᱱᱟᱜᱼᱟ? ᱩᱱᱟᱹᱜ ᱥᱩᱠ ᱫᱚ ᱵᱷᱳᱜᱽ ᱢᱟᱥᱮ ᱞᱟᱹᱭ ᱢᱮᱥᱮ᱾ ᱰᱟᱴᱟ ᱫᱚ ᱵᱟᱭ ᱞᱮᱵᱮᱞ ᱮᱱ ᱛᱟᱭᱟ᱾ ᱰᱟᱴᱟ ᱛᱟᱢ ᱫᱚ ᱧᱩᱨ ᱞᱮᱱᱟ ᱥᱮ ᱵᱟᱝ ᱜᱮ? ᱦᱮᱸ, ᱢᱤᱫ ᱫᱷᱟᱣ ᱫᱚ ᱧᱩᱨ ᱞᱮᱱᱟ᱾ ᱧᱩᱨ ᱞᱮᱱᱟ? ᱜᱤᱫᱽᱨᱟᱹ ᱠᱩᱲᱤ ᱨᱮ᱾ ᱟᱪᱪᱷᱟ, ᱧᱩᱨ ᱞᱮᱱᱟ᱾ ᱦᱳᱭ᱾ ᱚᱱᱟ ᱰᱟᱴᱟ ᱧᱩᱨ ᱠᱟᱛᱮ, ᱚᱢᱚᱱ ᱠᱟᱛᱮ ᱱᱚᱰᱮ ᱠᱚ ᱟᱹᱜᱩ ᱟᱠᱟᱫ ᱞᱤᱧᱟ᱾ ᱟᱪᱪᱷᱟ᱾ ᱦᱳᱭ, ᱢᱤᱫ ᱫᱷᱟᱣ ᱪᱚᱣᱟᱜ ᱥᱟᱭ ᱞᱮᱱᱟ᱾ ᱪᱚᱣᱟᱜ ᱥᱟᱭ ᱞᱮᱱᱟ᱾ ᱪᱚᱣᱟᱜ ᱥᱟᱭ ᱠᱟᱛᱮ ᱫᱚ ᱚᱱᱟ ᱚᱢᱚᱱ ᱠᱟᱛᱮ ᱱᱚᱰᱮ ᱠᱚ ᱟᱹᱜᱩ ᱟᱠᱟᱫ ᱞᱤᱧᱟ᱾ ᱵᱟᱯᱞᱟᱭᱮᱱᱟᱢ? ᱵᱟᱯᱞᱟᱭᱮᱱᱟᱹᱧ᱾ ᱮᱱᱠᱷᱟᱱ ᱚᱱᱟ ᱰᱟᱴᱟ ᱛᱟᱢ ᱛᱟᱦᱮᱸᱭᱮᱱᱟ? ᱦᱮᱸ, ᱚᱱᱟ ᱰᱟᱴᱟ ᱦᱮᱱᱟᱜ ᱜᱮᱭᱟ᱾ ᱢᱮᱱᱟᱜ ᱜᱮᱭᱟ? ᱦᱮᱱᱟᱜ ᱜᱮᱭᱟ᱾ ᱟᱨᱚ ᱫᱚᱦᱲᱟ ᱚᱢᱚᱱ ᱠᱟᱱᱟ? ᱟᱨᱚ ᱫᱚᱦᱲᱟ ᱚᱢᱚᱱ᱾ ᱟᱫᱚ ᱱᱚᱣᱟ ᱫᱚᱦᱲᱟ ᱫᱚ ᱚᱠᱟ ᱞᱮᱠᱟ ᱚᱢᱚᱱ ᱮᱱᱟ? ᱟᱫᱚ ᱚᱱᱮ ᱚᱢᱚᱱ ᱮᱱᱟ, ᱚᱱᱟ ᱤᱭᱟᱹ ᱠᱷᱚᱡ, ᱢᱟᱥ ᱠᱩᱲᱟᱹ ᱠᱷᱚᱡ ᱜᱮ ᱚᱢᱚᱱ ᱠᱟᱱᱟ᱾ ᱮᱱᱠᱷᱟᱱ ᱟᱢᱟᱜ ᱫᱚ ᱢᱟᱱᱮ ᱰᱚᱵᱚᱞ ᱰᱟᱴᱟ ᱢᱮᱱᱟᱜᱼᱟ? ᱦᱩᱸ, ᱰᱚᱵᱚᱞ ᱰᱟᱴᱟ ᱦᱮᱱᱟᱜᱼᱟ᱾ ᱰᱚᱵᱚᱞ ᱰᱟᱴᱟ? ᱦᱩᱸ᱾ ᱤᱧ ᱫᱩᱧ ᱵᱟᱰᱟᱭᱟ, ᱟᱞᱮ ᱠᱚ ᱯᱟᱞᱮ ᱰᱚᱵᱚᱞ ᱮᱨᱟ ᱡᱚᱝ ᱟᱞᱮ᱾ ᱦᱳᱭ᱾ ᱟᱫᱚ ᱟᱢ ᱦᱚᱸᱢ ᱰᱚᱵᱚᱞ ᱰᱟᱴᱟ ᱟᱠᱟᱱᱟ? ᱤᱧ ᱫᱩᱧ ᱰᱚᱵᱚᱞ ᱰᱟᱴᱟ ᱟᱠᱟᱱᱟ᱾ ᱟᱪᱪᱷᱟ, ᱟᱪᱪᱷᱟ᱾ ᱱᱚᱣᱟ ᱠᱟᱛᱷᱟ ᱢᱟ ᱵᱟᱹᱧ ᱵᱟᱲᱟᱭ ᱠᱟᱱ, ᱛᱮᱦᱮᱧ ᱩᱛᱟᱹᱨᱤᱧ ᱵᱟᱲᱟᱭ ᱠᱮᱫᱟ ᱟᱢ ᱴᱷᱮᱱ ᱩᱛᱟᱹᱨ ᱱᱟ, ᱡᱮ ᱢᱟᱹᱱᱢᱤ ᱦᱚᱸᱠᱚ ᱰᱚᱵᱚᱞ ᱰᱟᱴᱟᱜ ᱜᱮᱭᱟ᱾ ᱦᱩᱸ᱾ ᱟᱹᱰᱤ, ᱟᱹᱰᱤ ᱵᱷᱟᱜᱽᱜᱚᱣᱟᱱ᱾ ᱟᱫᱚ ᱮᱱᱠᱷᱟᱱ ᱟᱢᱟᱜ ᱰᱟᱴᱟ ᱫᱚ ᱢᱟᱱᱮ ᱢᱮᱱᱟᱜ ᱜᱮᱭᱟ ᱟᱨ ᱚᱱᱟ ᱞᱮᱛᱟᱲ ᱨᱮᱜᱮ ᱟᱨᱦᱚᱸ ᱚᱢᱚᱱ ᱮᱱᱟ? ᱟᱨ ᱚᱢᱚᱱ ᱮᱱᱟ᱾ ᱮᱱᱠᱷᱟᱱ ᱵᱟᱭ ᱧᱩᱨ ᱠᱟᱱᱟ, ᱦᱮᱸ? ᱦᱮᱸ, ᱵᱟᱭ ᱧᱩᱨ ᱠᱟᱱᱟ᱾ ᱮᱱᱠᱷᱟᱱ ᱱᱤᱛᱚᱜ ᱢᱟ ᱪᱷᱟᱹᱴᱭᱟᱹᱨ ᱨᱮᱱᱟᱜ ᱫᱚᱨᱠᱟᱨ ᱟᱨᱦᱚᱸ᱾ ᱟᱫᱚ ᱦᱟᱯᱮ ᱢᱟᱢᱚ ᱵᱟᱭ ᱨᱮᱵᱮᱱ ᱠᱟᱱᱟ, ᱢᱮᱱᱮᱫᱼᱟ, ᱡᱩᱫᱤᱧ ᱪᱷᱟᱹᱴᱭᱟᱹᱨ ᱜᱚᱫᱮᱭᱟ, ᱮᱱᱠᱷᱟᱱ ᱫᱚᱧ ᱟᱫᱮᱭᱟ ᱱᱟᱦᱟᱜ᱾ ᱚᱠᱟ, ᱵᱟᱲᱜᱮ ᱠᱚᱥᱮᱫ? ᱵᱩᱨᱩ ᱠᱚᱥᱮᱫ ᱪᱟᱞᱟᱜ ᱟᱢ? ᱦᱮᱸ? ᱚᱠᱟ ᱥᱮᱫ ᱮᱢ ᱟᱫᱚᱜᱼᱟ? ᱵᱩᱨᱩ ᱠᱚᱥᱮᱫ ᱮᱢ ᱪᱟᱞᱟᱜᱼᱟ, ᱵᱟᱲᱜᱮ ᱥᱮᱫ? ᱟᱨ ᱚᱠᱟ ᱥᱮᱫ? ᱩᱱᱟᱹᱜ ᱠᱚ ᱪᱟᱞᱟᱣ ᱟᱠᱟᱱ ᱫᱚ, ᱩᱱᱠᱩ ᱵᱟᱠᱚ ᱚᱠᱟᱢ ᱪᱟᱞᱟᱜᱼᱟ? ᱪᱟᱞᱟᱜ? ᱦᱮᱸ? ᱧᱤᱨᱟᱢ? ᱦᱟᱱᱟ ᱯᱩᱨᱤ ᱨᱮ, ᱯᱩᱨᱤ ᱵᱟ, ᱯᱩᱨᱤ᱾ ᱚ ᱦᱚᱸ, ᱟᱪᱪᱷᱟ, ᱟᱪᱪᱷᱟ, ᱵᱩᱡᱷᱟᱹᱣ ᱮᱱᱟ, ᱵᱩᱡᱷᱟᱹᱣ ᱮᱱᱟ, ᱟᱪᱪᱷᱟ, ᱟᱪᱪᱷᱟ, ᱟᱪᱪᱷᱟ᱾ ᱢᱮᱱ ᱫᱚ ᱵᱩᱡᱷᱟᱹᱣ ᱮᱱ ᱛᱟᱢᱟ᱾ ᱢᱟᱱᱮ ᱱᱤᱛᱚᱜ ᱪᱷᱟᱹᱴᱭᱟᱹᱨ ᱢᱮ ᱠᱷᱟᱱ ᱞᱮ, ᱦᱮᱸ᱾ ᱢᱟᱱᱮ ᱥᱚᱸᱜᱮᱢ ᱵᱟᱹᱜᱤᱭᱟ ᱞᱮᱭᱟ᱾ ᱦᱳᱭ, ᱦᱳᱭ᱾ ᱱᱚᱣᱟ ᱫᱷᱩᱲᱤ ᱫᱷᱟᱹᱨᱛᱤᱢ ᱵᱟᱹᱜᱤᱭᱟ? ᱦᱮᱸ, ᱦᱮᱸ᱾ ᱚᱱᱠᱟ ᱢᱮᱱᱟᱜᱼᱟ ᱟᱵᱚᱣᱟᱜ ᱱᱤᱭᱚᱢ ᱛᱟᱵᱚ᱾ ᱦᱳᱭ, ᱢᱮᱱᱟᱜᱼᱟ᱾ ᱱᱚᱣᱟ ᱫᱷᱩᱲᱤ ᱫᱷᱟᱹᱨᱛᱤ ᱵᱟᱹᱜᱤᱭᱟ᱾ ᱦᱳᱭ, ᱦᱳᱭ᱾ ᱟᱪᱪᱷᱟ, ᱟᱪᱪᱷᱟ, ᱴᱷᱤᱠ, ᱪᱚᱞᱚ, ᱱᱟᱯᱟᱭ ᱠᱟᱛᱷᱟ᱾ ᱛᱚᱵᱮ ᱱᱚᱜᱼᱚᱭ ᱵᱚ ᱟᱸᱡᱚᱢ ᱠᱮᱜᱼᱟ ᱩᱱᱤ ᱢᱟᱢᱚᱭᱟᱜ ᱠᱟᱛᱷᱟ᱾ ᱦᱮᱸ᱾ ᱱᱩᱭ ᱱᱟᱜ ᱧᱮᱞᱮ ᱠᱟᱱᱟ ᱵᱚᱱ, ᱩᱢᱮᱨ ᱡᱟᱦᱟᱸᱭ ᱞᱟᱹᱭᱮᱜᱼᱟᱭ 102 ᱥᱮᱨᱢᱟ᱾ ᱦᱳᱭ, ᱦᱳᱭ᱾ ᱢᱮᱱᱠᱷᱟᱱ 102 ᱥᱮᱨᱢᱟ ᱦᱩᱭ ᱟᱠᱟᱱ ᱨᱮᱦᱚᱸᱭ, ᱱᱩᱭᱟᱜ ᱨᱚᱲ ᱟᱲᱟᱝ, ᱛᱟᱲᱟᱢ, ᱮᱱᱮᱡ ᱥᱮᱨᱮᱧ, ᱪᱮ ᱠᱟᱹᱢᱤ ᱠᱟᱹᱨᱫᱷᱟᱹᱱᱤ ᱠᱚᱫᱚ ᱡᱟᱣ ᱞᱮᱠᱟ ᱜᱮ ᱞᱟᱹᱭᱮᱜᱼᱟᱭ, ᱫᱟᱲᱮᱭᱟᱜ ᱠᱟᱱ ᱜᱮᱭᱟᱭ᱾ ᱮᱱᱠᱷᱟᱱ ᱱᱚᱣᱟ ᱵᱚ ᱚᱱᱩᱢᱟᱱ ᱫᱟᱲᱮᱭᱟᱜ ᱠᱟᱱᱟ ᱡᱮ ᱥᱮᱫᱟᱭ ᱦᱚᱲ ᱱᱤᱛᱚᱝ ᱦᱟᱹᱵᱤᱡ ᱚᱠᱟ ᱞᱮᱠᱟ ᱢᱮᱱᱟᱜ ᱠᱚᱣᱟ ᱟᱨ ᱱᱤᱛᱚᱝ ᱦᱚᱲ ᱚᱠᱟ ᱞᱮᱠᱟ ᱢᱮᱱᱟᱜ ᱵᱚᱱᱟ᱾ ᱟᱫᱚ ᱢᱟ ᱱᱚᱣᱟ ᱛᱩᱞᱟᱹ ᱯᱩᱞᱟᱹ ᱠᱟᱛᱮ ᱵᱚ ᱜᱩᱱᱤ ᱵᱷᱟᱹᱵᱤ ᱢᱟ ᱡᱮ ᱱᱤᱛᱚᱜᱟᱜ ᱡᱚᱢ ᱧᱩ ᱟᱨ ᱥᱮᱫᱟᱭᱟᱜ ᱡᱚᱢ ᱧᱩ ᱨᱮ ᱛᱤᱱᱟᱹᱜ ᱚᱱᱛᱚᱨ ᱢᱮᱱᱟᱜᱼᱟ᱾ ᱱᱚᱣᱟ ᱫᱚ ᱚᱱᱟ ᱡᱚᱢ ᱧᱩ ᱨᱮᱭᱟᱜ ᱜᱮ ᱞᱟᱹᱭ ᱠᱮᱜᱼᱟᱭ ᱢᱤᱫᱴᱤᱡ ᱚᱱᱛᱚᱨ ᱠᱟᱱᱟ᱾ ᱟᱫᱚ ᱪᱚᱞᱚ, ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱡᱟᱦᱟᱸᱭ ᱞᱟᱹᱭ ᱠᱮᱜᱼᱟ ᱰᱟᱴᱟ ᱨᱮᱭᱟᱜ ᱠᱟᱛᱷᱟ, ᱱᱩᱭᱟᱜ ᱫᱚ ᱰᱟᱴᱟ ᱛᱟᱭ ᱰᱚᱵᱚᱞ ᱟᱠᱟᱱᱟ, ᱢᱟᱱᱮ ᱵᱟᱨ ᱫᱷᱟᱣ ᱚᱢᱚᱱ ᱟᱠᱟᱱᱟ, ᱢᱟᱱᱮ ᱵᱟᱨ ᱛᱷᱟᱨ ᱛᱮ᱾ ᱱᱤᱛᱚᱜ ᱟᱨᱦᱚᱸ ᱫᱚᱦᱲᱟ ᱚᱢᱚᱱ ᱟᱠᱟᱱᱟ᱾ ᱟᱫᱚ ᱱᱚᱣᱟ ᱰᱟᱴᱟ ᱚᱢᱚᱱ ᱥᱟᱶ ᱥᱟᱶᱛᱮ ᱱᱩᱭᱟᱜ ᱫᱚ ᱛᱟᱦᱮᱸ ᱠᱟᱱᱟ ᱠᱟᱹᱢᱤ ᱱᱩᱭ ᱪᱷᱟᱹᱴᱭᱟᱹᱨ ᱨᱮᱭᱟᱜ ᱠᱟᱛᱷᱟ᱾ ᱟᱫᱚ ᱪᱷᱟᱹᱴᱭᱟᱹᱨ ᱠᱷᱟᱱ ᱱᱤᱛᱚᱜ ᱱᱩᱭ ᱵᱚᱸᱜᱟ ᱛᱟᱞᱟᱜᱼᱟᱭ ᱥᱚᱸᱜᱮ, ᱱᱚᱣᱟ ᱫᱷᱩᱲᱤ ᱫᱷᱟᱹᱨᱛᱤ ᱵᱟᱹᱜᱤᱭᱮᱜᱼᱟᱭ, ᱱᱚᱣᱟ ᱱᱤᱭᱚᱢ ᱢᱮᱱᱟᱜᱼᱟ᱾ ᱟᱫᱚ ᱚᱱᱟ ᱫᱤᱭᱮ ᱛᱮ ᱱᱤᱛᱚᱜ ᱱᱩᱭ ᱫᱚ ᱱᱟᱦᱟᱜ ᱪᱷᱟᱹᱴᱭᱟᱹᱨ ᱵᱟᱝ ᱠᱚ ᱪᱷᱟᱹᱴᱭᱟᱹᱨᱮ ᱠᱟᱱᱟ, ᱡᱮ ᱦᱚᱨᱚ ᱠᱟᱵᱚᱱ ᱢᱟᱭ ᱡᱩᱜᱮ ᱡᱩᱜᱮ ᱢᱮᱱᱛᱮ, ᱚᱱᱟ ᱠᱟᱛᱷᱟ ᱢᱮᱱᱛᱮ ᱵᱟᱠᱚ ᱪᱷᱟᱹᱴᱭᱟᱹᱨᱮ ᱠᱟᱱᱟ᱾ ᱟᱫᱚ ᱪᱚᱞᱚ, ᱟᱹᱰᱤ ᱡᱚᱛᱷᱟᱛ ᱜᱮᱭᱟ᱾ ᱱᱚᱜᱼᱚ ᱱᱚᱝᱠᱟ ᱟᱵᱚᱨᱮᱱ ᱦᱚᱲ ᱱᱤᱛᱚᱝ ᱦᱟᱹᱨᱤᱡ ᱟᱹᱫᱤᱵᱟᱹᱥᱤ ᱟᱹᱫᱤᱢ ᱥᱟᱱᱛᱟᱲ ᱠᱚᱫᱚ ᱥᱮᱫᱟᱭᱟᱜ ᱡᱚᱢ ᱧᱩ ᱛᱮ ᱱᱤᱛᱚᱝ ᱦᱟᱹᱨᱤᱡ ᱱᱚᱜᱼᱚᱭ ᱠᱮᱴᱮᱡ ᱜᱮ ᱢᱮᱱᱟᱜ ᱠᱚ ᱛᱟᱵᱚᱱᱟ᱾ ᱟᱹᱰᱤ ᱪᱮᱦᱨᱟ ᱜᱮ᱾ ᱟᱫᱚ ᱢᱤᱫᱴᱤᱡ ᱫᱚ ᱥᱮᱨᱮᱧ ᱟᱲᱟᱝ ᱵᱚ ᱟᱸᱡᱚᱢ ᱛᱟᱭᱟ᱾ ᱢᱟᱥᱮ ᱢᱟ ᱢᱤᱫᱴᱤᱡ ᱥᱮᱨᱮᱧ ᱢᱮ᱾ ᱤᱱᱟᱹᱜ ᱜᱮ ᱢᱟ᱾ ᱚᱱᱟ ᱤᱭᱟᱹ ᱜᱮ, ᱴᱩᱰᱩ ᱨᱟᱹᱥᱠᱟᱹ᱾ ᱚᱱᱟ ᱜᱮ᱾ ᱥᱮᱨᱮᱧ ᱢᱮ᱾ ᱱᱟᱜᱟᱨᱤ ᱴᱩᱰᱩ ᱨᱟᱹᱥᱠᱟᱹ, ᱠᱚᱲᱟ ᱴᱩᱰᱩ ᱨᱟᱹᱥᱠᱟᱹ, ᱠᱚᱲᱟ ᱪᱟᱢᱯᱟ ᱱᱟᱜᱟᱨᱤ ᱠᱤᱱ ᱮᱱᱮᱡ, ᱚᱱᱮᱧ ᱟᱛᱨᱟ ᱜᱚᱫᱟ, ᱚᱱᱟ ᱫᱚ ᱫᱤᱥᱟᱹ ᱜᱚᱫᱟ᱾ ᱟᱪᱪᱷᱟ, ᱫᱚᱦᱲᱟᱭ ᱢᱮ᱾ ᱫᱚᱦᱲᱟᱭ ᱢᱮ᱾ ᱱᱟᱜᱟᱨᱤ ᱴᱩᱰᱩ ᱨᱟᱹᱥᱠᱟᱹ, ᱠᱚᱲᱟ ᱥᱟᱝ ᱱᱟᱹᱲᱤ ᱵᱟᱸᱫᱚ ᱱᱟᱹᱲᱤ ᱦᱚᱸ ᱯᱟᱨᱚᱢ ᱠᱟᱛᱮ ᱜᱚᱡ, ᱪᱟᱢᱯᱟ ᱱᱟᱜᱟᱨᱤ ᱠᱤᱱ ᱮᱱᱮᱡ ᱥᱮᱨᱮᱧ ᱜᱚᱡ, ᱪᱟᱢᱯᱟ ᱱᱟᱜᱟᱨᱤ ᱠᱤᱱ ᱮᱱᱮᱡ ᱥᱮᱨᱮᱧ᱾ ᱥᱚᱠᱛᱚ ᱧᱚᱜ ᱥᱮᱨᱮᱧ ᱵᱤᱱ ᱥᱮᱫᱟᱭ ᱠᱩᱲᱤ ᱞᱮᱠᱟ᱾ ᱢᱤᱫ ᱛᱤᱨᱮ ᱛᱩᱢᱫᱟᱜ, ᱢᱤᱫ ᱛᱤᱨᱮ ᱴᱟᱢᱟᱠ, ᱡᱟᱸᱜᱟ ᱨᱮ ᱠᱚᱨᱛᱟᱞ, 12ᱴᱤ ᱟᱠᱷᱲᱟ ᱠᱤᱱ ᱢᱟᱲᱮ ᱨᱮ ᱫᱚᱦᱚ ᱜᱚᱡ, ᱛᱟᱞᱟ ᱛᱟᱞᱟ ᱧᱤᱫᱟᱹ ᱨᱮᱠᱤᱱ ᱨᱩᱣᱟᱹᱲ ᱦᱤᱡᱩᱜ ᱜᱚᱭ, ᱛᱟᱞᱟ ᱧᱤᱫᱟᱹ ᱨᱮᱠᱤᱱ ᱨᱩᱣᱟᱹᱲ ᱦᱤᱡᱩᱜ᱾ ᱮᱢᱟ ᱠᱤᱱᱟ ᱠᱚ ᱢᱮᱱᱛᱮ ᱵᱮᱥᱨᱟ ᱠᱩᱲᱤ ᱠᱤᱱ ᱜᱚᱡ ᱠᱤᱱᱟ ᱠᱚ ᱢᱮᱱᱛᱮ ᱥᱟᱝ ᱱᱟᱹᱲᱤ ᱵᱟᱸᱫᱚ ᱱᱟᱹᱲᱤ ᱜᱮᱠᱤᱱ ᱮᱢᱟ ᱛᱚᱯᱟᱜ ᱠᱮᱫ ᱜᱚᱡ᱾ ᱵᱮᱥᱨᱟ ᱠᱩᱲᱤ ᱠᱤᱱ ᱵᱟᱸᱫᱚ ᱱᱟᱹᱲᱤ ᱜᱮᱠᱤᱱ ᱮᱢᱟ ᱛᱚᱯᱟᱜ ᱠᱮᱫ᱾ ᱮ ᱵᱟᱹᱵᱩ, ᱠᱷᱟᱹᱞᱤᱢ ᱮᱲᱮ ᱠᱟᱞᱮ ᱠᱟᱱ, ᱢᱤᱫ ᱫᱟᱜ ᱦᱚᱸ ᱵᱟᱢ ᱟᱹᱜᱩ ᱟᱞᱮ ᱠᱟᱱᱟ᱾ ᱟᱪᱪᱷᱟ, ᱢᱟ ᱥᱮᱨᱮᱧ ᱯᱮ ᱥᱮ ᱢᱟ᱾ ᱡᱟᱦᱟᱸ ᱫᱟᱨᱮ ᱵᱩᱴᱟᱹ ᱨᱮᱭᱟᱲ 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 ᱜᱮᱭᱟ, ᱚᱱᱟ ᱨᱮᱱᱟᱜ ᱡᱚ ᱨᱟᱥᱟ ᱦᱮᱲᱮᱢ ᱜᱮᱭᱟ ᱜᱚ᱾ ᱚᱱᱟ ᱨᱮᱱᱟᱜ ᱡᱚ ᱨᱟᱥᱟ ᱦᱮᱲᱮᱢ ᱜᱮᱭᱟ᱾ ᱡᱟᱹᱛᱤ ᱥᱩᱥᱟᱹᱨ ᱛᱟᱭᱟ, ᱥᱩᱥᱟᱹᱨ ᱛᱟᱭᱟ ᱜᱚ᱾ ᱩᱱᱤ ᱜᱮ ᱦᱚᱲ ᱫᱚᱠᱚ ᱢᱟᱱᱚᱛᱮᱭᱟ ᱜᱚ᱾ ᱩᱱᱤ ᱜᱮ ᱦᱚᱲ ᱠᱚ ᱢᱟᱱᱚᱛᱮᱭᱟ᱾ ᱠᱩᱠᱩᱢ, ᱫᱟᱜ ᱠᱚ ᱛᱮᱛᱟᱝ ᱠᱟᱱᱟ, ᱫᱟᱜ ᱢᱟ ᱫᱟᱠᱟ᱾ ᱦᱟᱺᱰᱤ ᱜᱚ, ᱦᱟᱺᱰᱤ, ᱦᱟᱺᱰᱤ᱾